ᱡᱚᱦᱟᱨ ᱜᱮ᱾ ᱡᱚᱦᱟᱨ᱾ ᱥᱟᱱᱟᱢ ᱠᱚᱜᱮ ᱡᱚᱦᱟᱨ᱾ 75 ᱰᱮᱡ ᱦᱟᱨᱴ ᱪᱮᱞᱮᱧᱡᱽ ᱟᱞᱮᱭᱟᱜ ᱡᱟᱦᱟᱸ ᱪᱟᱞᱟᱜ ᱠᱟᱱ ᱛᱟᱦᱮᱸᱫ, ᱟᱫᱚ ᱛᱟᱞᱟᱨᱮ ᱟᱹᱰᱤ ᱫᱤᱱ ᱵᱷᱤᱰᱤᱭᱳ ᱵᱟᱞᱮ ᱵᱮᱱᱟᱣ ᱟᱠᱟᱫᱼᱟ, ᱦᱟᱱᱛᱮ ᱱᱟᱛᱮ ᱨᱮᱞᱮ ᱛᱟᱦᱮᱸ ᱠᱟᱱᱟ, ᱰᱷᱮᱸᱜᱟ ᱨᱮᱦᱚᱸ ᱞᱮ ᱛᱟᱦᱮᱸ ᱠᱟᱱᱟ᱾ ᱵᱤᱴᱤᱭᱟᱜ ᱯᱚᱨᱤᱠᱠᱷᱟ, ᱵᱳᱨᱰ ᱯᱚᱨᱤᱠᱠᱷᱟ ᱦᱩᱭᱱᱟ ᱪᱟᱞᱟᱣᱮᱱ 13ᱭ ᱢᱟᱨᱪ, ᱯᱚᱨᱤᱠᱠᱷᱟ ᱪᱟᱵᱟ ᱟᱠᱟᱱᱟ᱾ 14 ᱛᱟᱹᱨᱤᱠᱷ ᱢᱤᱫᱴᱟᱝ ᱯᱨᱳᱜᱨᱟᱢ ᱛᱟᱦᱮᱸ ᱠᱟᱱᱟ ᱵᱟᱹᱞᱤ ᱪᱚᱠ ᱥᱮᱫ ᱨᱮ᱾ ᱚᱱᱛᱮ ᱛᱟᱨᱟ ᱵᱮᱞᱯᱟᱦᱟᱲᱤ, ᱡᱷᱤᱞᱤᱢᱤᱞᱤ, ᱜᱚᱲᱵᱮᱛᱟ, ᱱᱚᱣᱟ ᱠᱚᱨᱮ ᱢᱚᱴᱟᱢᱩᱴᱤ ᱞᱮ ᱫᱟᱬᱟ ᱵᱟᱲᱟ ᱠᱮᱜᱼᱟ᱾ ᱮᱴᱟᱜ ᱫᱤᱱ ᱠᱚᱨᱮ ᱢᱟᱞᱮ ᱥᱮᱱ ᱟᱠᱟᱱᱟ ᱯᱨᱳᱜᱨᱟᱢ ᱠᱷᱟᱹᱛᱤᱨ ᱛᱮ, ᱟᱫᱚ ᱚᱱᱟ ᱦᱤᱥᱟᱹᱵ ᱛᱮ ᱚᱱᱠᱟ ᱫᱟᱬᱟ ᱵᱟᱲᱟ ᱠᱚᱦᱚᱸ ᱵᱟᱝ ᱥᱚᱢᱵᱷᱚᱵᱚᱜᱼᱟ ᱠᱟᱱ ᱛᱟᱦᱮᱸᱫ᱾ ᱱᱤᱭᱟᱹ ᱫᱷᱟᱣ ᱫᱚ ᱢᱚᱴᱟᱢᱩᱴᱤ ᱟᱞᱮ ᱯᱷᱟᱸᱠᱟ ᱠᱟᱛᱮ ᱯᱷᱨᱤ ᱥᱟᱺᱦᱤᱡ ᱛᱮ ᱡᱟᱦᱟᱸ ᱡᱟᱦᱟᱸ ᱠᱚ ᱴᱩᱨᱤᱥᱴ ᱯᱞᱮᱥ ᱠᱚ, ᱚᱱᱟ ᱠᱚᱞᱮ ᱧᱮᱞ ᱟᱹᱜᱩ ᱵᱟᱲᱟ ᱠᱮᱜᱼᱟ ᱟᱹᱰᱤ ᱱᱟᱯᱟᱭ ᱛᱮᱜᱮ᱾ ᱟᱨ ᱚᱱᱟ ᱥᱟᱶ ᱥᱟᱶᱛᱮ ᱯᱮᱲᱟ ᱦᱤᱨᱤ ᱠᱚᱦᱚᱸ ᱦᱩᱭ ᱮᱱᱟ ᱚᱱᱟ ᱛᱟᱞᱟᱢᱟᱞᱟ ᱨᱮᱜᱮ᱾ ᱵᱩᱡᱷᱟᱹᱣ ᱫᱟᱲᱮᱭᱟᱜ ᱠᱟᱱ ᱜᱮᱭᱟ ᱵᱚᱱ, 75 ᱰᱮᱡ ᱪᱮᱞᱮᱧᱡᱽ ᱯᱚᱨᱤᱥᱛᱷᱤᱛᱤ ᱨᱮ ᱵᱟᱨᱦᱮ ᱫᱟᱬᱟᱱ ᱨᱮ ᱛᱤᱱᱟᱹᱜ ᱨᱚᱠᱚᱢᱟᱜ ᱜᱷᱮᱸᱜᱟ ᱥᱟᱢᱟᱝ ᱦᱩᱭ ᱫᱟᱲᱮᱭᱟᱜᱼᱟ᱾ ᱛᱚᱵᱮ ᱜᱷᱮᱸᱜᱟ ᱫᱚ ᱱᱤᱭᱟᱹ ᱫᱷᱟᱣ ᱫᱚ ᱚᱱᱠᱟ ᱫᱚ ᱵᱟᱞᱮ ᱧᱟᱢ ᱟᱠᱟᱫᱼᱟ, ᱠᱟᱨᱚᱱ ᱡᱟᱦᱟᱸ ᱠᱚ ᱱᱚᱜᱼᱚᱭ ᱡᱮ 75 ᱰᱮᱡ ᱪᱮᱞᱮᱧᱡᱽ ᱥᱟᱶ ᱥᱟᱶᱛᱮ ᱵᱷᱤᱰᱤᱭᱳ ᱵᱮᱱᱟᱣ ᱵᱮᱱᱟᱣ ᱛᱮ ᱠᱚᱢ ᱵᱮᱥᱤ ᱟᱭᱢᱟ ᱦᱚᱲ ᱜᱮᱵᱚᱱ ᱧᱮᱞ ᱟᱠᱟᱫᱼᱟ ᱟᱨ ᱵᱚᱱ ᱯᱷᱚᱞᱳᱭᱮᱫ ᱜᱮᱭᱟ᱾ ᱡᱟᱦᱟᱸ ᱠᱷᱟᱹᱛᱤᱨ ᱡᱟᱦᱟᱸ ᱨᱮᱜᱮ ᱞᱮ ᱥᱮᱱ ᱟᱠᱟᱱᱟ, ᱟᱫᱚ ᱚᱸᱰᱮ ᱦᱚᱸ ᱚᱱᱟ ᱜᱮᱠᱚ ᱢᱮᱱ ᱟᱠᱟᱫᱼᱟ, ᱵᱟᱝᱟ ᱟᱞᱮ ᱫᱚᱞᱮ ᱧᱮᱞ ᱟᱠᱟᱫᱼᱟ, ᱵᱟᱰᱟᱭ ᱟᱠᱟᱫ ᱜᱮᱭᱟᱞᱮ, ᱵᱷᱤᱰᱤᱭᱳ ᱧᱮᱞᱮᱫ ᱜᱮᱭᱟᱞᱮ᱾ ᱟᱨ ᱚᱱᱟ ᱦᱤᱥᱟᱹᱵ ᱛᱮ ᱞᱟᱹᱭ ᱜᱟᱱᱚᱜᱼᱟ, ᱡᱟᱦᱟᱸ ᱡᱟᱦᱟᱸ ᱯᱮᱲᱟ ᱚᱲᱟᱜ ᱠᱚᱞᱮ ᱦᱤᱨᱤ ᱠᱮᱜᱼᱟ, 75 ᱰᱮᱡ ᱨᱮᱦᱚᱸ ᱱᱩᱱᱟᱹᱜ ᱞᱟᱠᱡᱟᱨᱤᱭᱟᱥ ᱡᱚᱢ ᱧᱩ ᱦᱩᱭᱩᱜᱼᱟ, ᱚᱱᱟ ᱫᱚ ᱟᱞᱮ ᱱᱤᱭᱟᱹ ᱫᱷᱟᱣ ᱞᱮ ᱵᱩᱡᱷᱟᱹᱣ ᱠᱮᱜᱼᱟ᱾ ᱠᱟᱨᱚᱱ ᱦᱩᱭᱩᱜ ᱠᱟᱱᱟ, ᱥᱩᱱᱩᱢ ᱵᱟᱫ ᱠᱟᱛᱮ, ᱪᱤᱱᱤ ᱵᱟᱫ ᱠᱟᱛᱮ, ᱢᱚᱭᱫᱟ ᱠᱚ ᱵᱟᱫ ᱠᱟᱛᱮ, ᱡᱟᱦᱟᱸ ᱠᱚ ᱯᱮᱲᱟ ᱠᱮᱫ ᱞᱮ ᱫᱚ, ᱡᱟᱣ ᱫᱚ ᱦᱚᱭᱛᱳ ᱮᱴᱟᱜ ᱥᱚᱢᱚᱭ ᱪᱟᱞᱟᱣ ᱠᱟᱛᱮ ᱩᱱᱟᱹᱜ ᱥᱯᱮᱥᱟᱞ ᱫᱚᱞᱮ ᱡᱚᱢ ᱧᱟᱢ ᱠᱮᱪᱚ ᱵᱟᱝ ᱪᱚ᱾ ᱞᱟᱫ ᱨᱮᱱᱟᱜ ᱟᱹᱰᱤ ᱨᱚᱠᱚᱢ ᱟᱭᱴᱮᱢ ᱛᱟᱦᱮᱸ ᱠᱟᱱᱟ, ᱥᱤᱯᱤ ᱠᱚᱦᱚᱸ ᱟᱹᱰᱤ ᱨᱚᱠᱚᱢᱟᱜ ᱛᱟᱦᱮᱸ ᱠᱟᱱᱟ, ᱩᱛᱩ ᱠᱚᱦᱚᱸ ᱟᱹᱰᱤ ᱵᱷᱮᱨᱤᱭᱮᱥᱚᱱ ᱠᱟᱛᱮ ᱠᱚ ᱤᱥᱤᱱᱟᱜ ᱞᱮ ᱛᱟᱦᱮᱸᱫ᱾ ᱵᱮᱨᱮᱞ ᱥᱟᱨᱡᱚᱢ ᱥᱟᱠᱟᱢ ᱨᱮ ᱞᱟᱫ ᱨᱮᱱᱟᱜ ᱴᱮᱥᱴ ᱚᱠᱟ, ᱚᱱᱟ ᱫᱚ ᱮᱠᱫᱚᱢ ᱢᱮᱢᱳᱨᱤ ᱫᱷᱟᱹᱵᱤᱡ ᱚᱱᱟ ᱞᱮ ᱟᱹᱜᱩ ᱩᱛᱟᱹᱨ ᱟᱠᱟᱫᱼᱟ ᱚᱲᱟᱜ ᱫᱷᱟᱹᱵᱤᱡ᱾ ᱟᱫᱚ ᱚᱱᱟ ᱡᱚᱢ ᱟᱹᱰᱤ ᱵᱮᱥ ᱵᱩᱡᱷᱟᱹᱣᱮᱱᱟ, ᱵᱟᱨ ᱚᱲᱟᱜ ᱠᱚ ᱡᱚᱢ ᱦᱚᱪᱚ ᱠᱮᱫ ᱞᱮᱭᱟ᱾ ᱵᱮᱥ ᱜᱮ, ᱵᱟᱞᱮ ᱚᱥᱩᱵᱤᱫᱷᱟ ᱟᱠᱟᱱᱟ ᱚᱱᱟ ᱠᱚᱫᱚ᱾ ᱵᱟᱝ ᱵᱟᱝ ᱠᱟᱛᱮ ᱡᱟᱦᱟᱸ ᱠᱚᱨᱮ ᱞᱮ ᱥᱮᱱ ᱟᱠᱟᱱᱟ, ᱡᱚᱛᱚ ᱜᱮ ᱟᱹᱰᱤ ᱯᱚᱡᱤᱴᱤᱵᱷᱞᱤ ᱠᱚ ᱦᱟᱛᱟᱣ ᱟᱠᱟᱫ ᱥᱮ ᱟᱞᱮ ᱥᱟᱶᱛᱮ ᱚᱲᱟᱜ ᱦᱚᱲ ᱵᱷᱤᱛᱤᱨ ᱨᱮ ᱠᱤᱪᱷᱩ ᱜᱟᱱ ᱚᱲᱟᱜ ᱦᱚᱲ ᱫᱚᱠᱚ ᱞᱟᱹᱭᱟ, "ᱵᱟᱝᱟ, ᱟᱞᱮ ᱦᱚᱸ ᱱᱚᱝᱠᱟ ᱜᱮᱞᱮ ᱪᱟᱹᱞᱩ ᱤᱫᱤᱭᱟ᱾" ᱛᱚ ᱱᱚᱣᱟ ᱫᱚ ᱵᱷᱟᱹᱜᱤ ᱡᱤᱱᱤᱥ ᱠᱟᱱᱟ᱾ ᱥᱟᱹᱨᱤ ᱠᱟᱛᱷᱟ ᱫᱚ ᱱᱤᱛᱚᱜᱟᱜ ᱡᱚᱢ ᱧᱩ ᱠᱚ ᱡᱷᱚᱛᱚᱣᱟᱜ ᱜᱮ ᱵᱷᱮᱡᱟᱞ, ᱵᱤᱡᱽᱱᱮᱥ ᱟᱹᱰᱤ ᱡᱟᱹᱥᱛᱤ ᱪᱟᱹᱞᱩ ᱟᱠᱟᱱᱟ, ᱡᱟᱦᱟᱸ ᱠᱷᱟᱹᱛᱤᱨ ᱚᱱᱟ ᱵᱤᱡᱽᱱᱮᱥ ᱮᱨᱮᱲ ᱠᱟᱛᱮ ᱦᱚᱲᱢᱚ ᱥᱟᱥᱛᱷᱚ ᱫᱚᱦᱚ ᱟᱹᱰᱤ ᱜᱮ ᱠᱚᱴᱷᱤᱱ ᱟᱠᱟᱱᱟ᱾ ᱟᱫᱚ ᱡᱟᱦᱟᱸ ᱛᱤᱱᱟᱹᱜ ᱜᱮ ᱜᱟᱱᱚᱜᱼᱟ, ᱤᱱᱟᱹᱜ ᱫᱚ ᱠᱩᱨᱩᱢᱩᱴᱩ ᱫᱚᱨᱠᱟᱨ ᱠᱟᱱᱟ, ᱠᱟᱨᱚᱱ ᱱᱤᱡᱮᱨᱟᱜ ᱦᱚᱲᱢᱚ ᱞᱟᱹᱜᱤᱫ ᱥᱮ ᱟᱯᱱᱟᱨ ᱞᱟᱹᱜᱤᱫ ᱫᱚ ᱟᱯᱱᱟᱨ ᱜᱮ ᱪᱷᱩᱴᱟᱹᱜ ᱫᱚᱨᱠᱟᱨ᱾ ᱡᱷᱚᱛᱚᱣᱟᱜ ᱡᱤᱱᱤᱥ ᱰᱟᱠᱛᱟᱨ ᱴᱷᱮᱱ, ᱩᱠᱤᱞ ᱴᱷᱮᱱ ᱥᱮ ᱡᱟᱦᱟᱸᱭ ᱜᱮ ᱚᱱᱠᱟᱱ ᱠᱚ ᱡᱷᱚᱛᱚ ᱴᱷᱮᱱ ᱰᱤᱯᱮᱱᱰ ᱠᱟᱛᱮ ᱪᱟᱞᱟᱜ ᱫᱚ ᱢᱩᱪᱟᱹᱫ ᱠᱟᱛᱷᱟ ᱵᱟᱝ ᱠᱟᱱᱟ᱾ ᱚᱱᱟ ᱢᱟᱲᱟᱝ ᱨᱮ ᱟᱵᱚ ᱱᱤᱡᱮᱛᱮ ᱥᱟᱵᱫᱷᱟᱱ ᱥᱚᱛᱚᱨᱠᱚᱛᱟ ᱨᱮᱱᱟᱜ ᱞᱟᱹᱠᱛᱤ ᱢᱮᱱᱟᱜᱼᱟ, ᱡᱟᱦᱟᱸᱛᱮ ᱦᱚᱲᱢᱚ ᱴᱷᱤᱠ ᱛᱟᱦᱮᱱ᱾ ᱠᱤᱪᱷᱩ ᱠᱤᱪᱷᱩ ᱵᱚᱭᱦᱟ ᱫᱚ ᱱᱚᱣᱟ ᱠᱚ ᱧᱮᱞ ᱠᱟᱛᱮ ᱦᱚᱸ ᱱᱤᱡᱮ ᱦᱚᱸ ᱤᱱᱤᱥᱤᱭᱮᱴᱤᱵᱷ ᱠᱚ ᱮᱦᱚᱵ ᱟᱠᱟᱫᱼᱟ ᱥᱮᱠᱚ ᱮᱦᱚᱵᱮᱜᱼᱟ᱾ ᱱᱚᱣᱟ ᱠᱚ ᱟᱹᱰᱤ ᱱᱟᱯᱟᱭ ᱡᱤᱱᱤᱥ᱾ ᱡᱟᱦᱟᱱᱟᱜ ᱫᱚ ᱵᱟᱝ ᱠᱟᱱᱟ, ᱡᱚᱛᱚ ᱠᱟᱛᱷᱟ, ᱢᱟᱨᱟᱝ ᱠᱟᱛᱷᱟ ᱦᱩᱭᱩᱜ ᱠᱟᱱᱟ, ᱟᱵᱚ ᱥᱤᱥᱴᱮᱢ ᱱᱚᱝᱠᱟ ᱠᱟᱱᱟ, ᱟᱵᱚ ᱠᱚ ᱯᱟᱹᱨᱠᱟᱹᱣᱮᱫ ᱵᱚᱱᱟ, ᱯᱟᱹᱨᱠᱟᱹᱣ ᱨᱮᱱᱟᱜ ᱠᱚ ᱠᱩᱨᱩᱢᱩᱴᱩᱭᱮᱫᱼᱟ᱾ ᱟᱵᱚ ᱢᱮᱫ ᱵᱮᱫ ᱠᱟᱛᱮ ᱥᱮ ᱵᱩᱡᱷᱟᱹᱣ ᱠᱟᱛᱮ ᱥᱮ ᱵᱟᱝ ᱵᱩᱡᱷᱟᱹᱣ ᱠᱟᱛᱮ ᱨᱮᱦᱚᱸ ᱟᱵᱚ ᱚᱱᱟ ᱨᱮᱵᱚᱱ ᱯᱟᱹᱨᱠᱟᱹᱜ ᱠᱟᱱᱟ, ᱡᱟᱦᱟᱸ ᱠᱷᱟᱹᱛᱤᱨ ᱟᱵᱚᱣᱟᱜ ᱚᱠᱟ ᱱᱤᱰ, ᱟᱵᱚᱣᱟᱜ ᱚᱠᱟ ᱞᱟᱹᱠᱛᱤ ᱥᱮ ᱟᱵᱚᱣᱟᱜ ᱚᱠᱟ ᱵᱷᱟᱹᱞᱟᱹᱭ, ᱚᱱᱟ ᱫᱚ ᱟᱯᱪᱷᱟ ᱜᱮᱵᱚᱱ ᱧᱮᱞ ᱧᱟᱢᱮᱫᱼᱟ᱾ ᱡᱟᱦᱟᱸᱭ ᱦᱚᱲ ᱟᱵᱚ ᱱᱚᱝᱠᱟᱱᱟᱜ ᱠᱚ ᱡᱟᱦᱟᱸ ᱡᱤᱱᱤᱥ ᱠᱚᱨᱮ ᱠᱚ ᱯᱟᱹᱨᱠᱟᱹᱣᱮᱫ ᱵᱚᱱᱟ, ᱩᱱᱠᱩᱣᱟᱜ ᱛᱮᱫ ᱥᱩᱵᱤᱫᱷᱟ ᱩᱰᱩᱠᱚᱜ ᱠᱟᱱᱟ, ᱟᱨ ᱟᱵᱚ ᱱᱤᱡᱮᱨᱟᱜ ᱥᱩᱵᱤᱫᱷᱟ ᱫᱚᱵᱚᱱ ᱰᱷᱤᱞᱟᱹᱣᱮᱫᱼᱟ ᱥᱮᱵᱚᱱ ᱫᱮᱭᱟᱭᱮᱫᱼᱟ᱾ ᱚᱱᱟᱛᱮ ᱡᱟᱦᱟᱱᱟᱜ ᱜᱮ ᱪᱤᱠᱟᱹᱜ, ᱦᱚᱲᱢᱚ ᱡᱩᱫᱤ ᱴᱷᱤᱠ ᱛᱟᱦᱮᱱᱟ, ᱛᱟᱦᱚᱞᱮ ᱡᱷᱚᱛᱚᱣᱟᱜ ᱜᱮ ᱴᱷᱤᱠᱚᱜ ᱞᱮᱠᱟ ᱟᱹᱭᱠᱟᱹᱜ ᱠᱟᱱᱟ᱾ ᱟᱢᱟᱜ ᱠᱟᱹᱢᱤ ᱦᱚᱨᱟ, ᱟᱢᱟᱜ ᱪᱤᱱᱛᱟᱹ ᱵᱷᱟᱵᱽᱱᱟ, ᱟᱢᱟᱜ ᱠᱩᱠᱢᱩ ᱟᱥᱟ, ᱟᱹᱰᱤ ᱠᱤᱪᱷᱩ᱾ ᱟᱞᱮ ᱱᱚᱜᱼᱚᱭ ᱮᱱᱴᱟᱨᱴᱮᱱᱢᱮᱱᱴ ᱦᱚᱲ ᱦᱩᱭ ᱠᱟᱛᱮ ᱦᱚᱸ ᱦᱮᱞᱛᱷ ᱤᱫᱤ ᱠᱟᱛᱮ ᱵᱮᱱᱟᱣ ᱨᱮᱞᱮ ᱵᱟᱫᱽᱫᱷᱚᱜ ᱠᱟᱱᱟ, ᱠᱟᱨᱚᱱ ᱱᱤᱡᱮᱨᱟᱜ ᱦᱚᱸ ᱞᱟᱹᱠᱛᱤ ᱠᱟᱱᱟ, ᱥᱟᱶᱛᱮ ᱥᱚᱢᱟᱡᱽ ᱨᱮ ᱥᱟᱱᱟᱢ ᱦᱚᱲᱟᱜ ᱦᱚᱸ ᱟᱵᱚᱣᱟᱜ ᱦᱮᱞᱛᱷ ᱤᱫᱤ ᱠᱟᱛᱮ ᱟᱹᱰᱤ ᱠᱟᱹᱢᱤ ᱨᱮᱭᱟᱜ ᱞᱟᱹᱠᱛᱤ ᱠᱟᱱᱟ᱾ ᱦᱳᱭ, ᱟᱫᱚ ᱱᱤᱛᱚᱜ ᱫᱚ 75 ᱰᱮᱡᱽ, ᱟᱞᱮ 62 ᱰᱮᱡᱽ, ᱢᱟᱱᱮ 62 ᱫᱤᱱ, ᱦᱮᱸ, 63, 63 ᱫᱤᱱ, ᱦᱮᱸ, 63 ᱢᱟᱦᱟ ᱦᱩᱭᱱᱟ᱾ ᱦᱳᱭ, ᱟᱨ ᱡᱚᱢ ᱫᱚ ᱱᱚᱜᱼᱚᱭ ᱛᱟᱨᱟᱝ ᱪᱷᱳᱞᱟ ᱛᱤᱠᱤ ᱠᱟᱱᱟ, ᱜᱟᱡᱚᱨ ᱵᱮᱨᱮᱞᱟᱜ ᱜᱮ ᱠᱟᱹᱴᱤᱡ ᱠᱟᱹᱴᱤᱡ ᱜᱮᱫ ᱟᱠᱟᱱᱟ, ᱯᱮᱸᱭᱟᱡᱽ ᱜᱮᱫ ᱟᱠᱟᱱᱟ, ᱟᱨ ᱠᱷᱟᱹᱡᱟᱹᱲᱤ ᱢᱮᱱᱟᱜᱼᱟ, ᱟᱨ ᱱᱚᱜᱼᱚᱭ ᱵᱟᱫᱟᱢ ᱠᱤᱪᱷᱩ ᱢᱮᱥᱟ ᱢᱮᱱᱟᱜᱼᱟ᱾ ᱟᱨ ᱵᱤᱴᱤ ᱡᱟᱦᱟᱸᱭ ᱡᱚᱢᱮᱫᱼᱟ, ᱚᱱᱟ ᱫᱚ ᱦᱩᱭᱩᱜ ᱠᱟᱱᱟ ᱱᱚᱜᱼᱚᱭ ᱛᱟᱨᱟᱝ, ᱱᱚᱣᱟ ᱫᱚ ᱦᱩᱭᱩᱜ ᱠᱟᱱᱟ ᱳᱴᱥ ᱠᱟᱱᱟ, ᱠᱟᱹᱴᱤᱡ ᱳᱴᱥ ᱟᱨ ᱨᱮᱜᱮ ᱥᱚᱵᱽᱡᱤ ᱢᱮᱥᱟ ᱠᱟᱛᱮ, ᱜᱟᱡᱚᱨ ᱠᱚ ᱢᱮᱥᱟ ᱠᱟᱛᱮ᱾ ᱪᱟ ᱫᱚ ᱪᱤᱱᱤ ᱵᱟᱫ ᱠᱟᱛᱮ ᱪᱟ ᱠᱟᱱᱟ᱾ ᱱᱚᱜᱼᱚ ᱱᱟ ᱠᱚᱞᱮ ᱡᱚᱢᱮᱫᱼᱟ᱾ 62 ᱫᱤᱱ, 63, 63 ᱰᱮᱡᱽ ᱦᱩᱭᱮᱱ ᱛᱟᱞᱮᱭᱟ᱾ ᱟᱨ ᱮᱯᱨᱤᱞ ᱨᱮᱱᱟᱜ 5 ᱛᱟᱹᱨᱤᱠᱷ ᱪᱟᱵᱟᱜ ᱠᱟᱱ ᱛᱟᱞᱮᱭᱟ᱾ ᱟᱫᱚ ᱫᱮᱠᱷᱟ ᱡᱟᱠ 5 ᱛᱟᱹᱨᱤᱠᱷ ᱯᱚᱨᱮ ᱪᱮᱫ ᱯᱚᱨᱤᱥᱛᱷᱤᱛᱤ, ᱪᱮᱫ ᱞᱮᱠᱟ ᱟᱞᱮᱭᱟᱜ ᱥᱤᱪᱩᱭᱮᱥᱚᱱ, ᱩᱱ ᱥᱚᱢᱚᱭ ᱵᱷᱤᱰᱤᱭᱳ ᱵᱚᱱ ᱧᱮᱞᱟ᱾ 75 ᱰᱮᱡᱽ ᱱᱚᱝᱠᱟᱱᱟᱜ ᱯᱚᱨᱮ ᱟᱞᱮᱭᱟᱜ ᱯᱟᱹᱨᱠᱟᱹᱣ ᱥᱮ ᱟᱞᱮᱭᱟᱜ ᱴᱮᱥᱴ ᱚᱠᱟ ᱞᱮᱠᱟ ᱨᱮ ᱛᱟᱦᱮᱱ ᱠᱟᱱᱟ, ᱚᱱᱟ ᱠᱚᱦᱚᱸ ᱧᱮᱞ ᱨᱮᱭᱟᱜ ᱡᱤᱱᱤᱥ ᱠᱟᱱᱟ᱾ ᱟᱫᱚ ᱡᱚᱠᱷᱚᱱ ᱫᱟᱬᱟᱱ ᱞᱮ ᱪᱟᱞᱟᱣ ᱞᱮᱱᱟ ᱵᱮᱞᱯᱟᱦᱟᱲᱤ ᱥᱮᱫ, ᱚᱸᱰᱮ ᱴᱩᱨᱤᱥᱴ ᱯᱞᱮᱥ ᱠᱚ ᱫᱟᱬᱟ ᱠᱟᱛᱮ, ᱢᱟᱱᱮ, ᱤᱧ ᱫᱩᱧ ᱵᱩᱡᱷᱟᱹᱣ ᱞᱮᱫᱼᱟ ᱚᱸᱰᱮ ᱡᱟᱦᱟᱱᱟᱜ ᱡᱚᱢᱟᱜ ᱦᱚᱭᱛᱳ ᱵᱟᱝ ᱧᱟᱢᱚᱜᱼᱟ, ᱪᱮᱫ ᱠᱤ ᱟᱞᱮ ᱢᱟ 75 ᱰᱮᱡᱽ ᱪᱮᱫ ᱠᱚ ᱡᱚᱢ ᱜᱟᱱᱚᱜᱼᱟ ᱵᱟᱝ ᱡᱚᱢ ᱜᱟᱱᱚᱜᱼᱟ᱾ ᱢᱮᱱᱠᱷᱟᱱ ᱢᱟᱱᱮ ᱤᱧ ᱡᱚᱢᱟᱜ ᱞᱮᱠᱟ, ᱪᱮᱫ ᱠᱤ ᱤᱧ ᱢᱟ ᱪᱟ ᱢᱟ ᱵᱟᱹᱧ ᱧᱩᱭ ᱜᱮᱭᱟ᱾ ᱟᱫᱚ ᱡᱟᱭᱦᱳᱠ, ᱡᱟᱦᱟᱸ ᱨᱮᱜᱮ ᱞᱮ ᱪᱟᱞᱟᱜ ᱠᱟᱱᱟ ᱚᱸᱰᱮ ᱥᱚᱥᱟ ᱠᱚ ᱟᱹᱠᱷᱨᱤᱧᱮᱫ ᱛᱟᱦᱮᱸᱫ, ᱵᱷᱟᱹᱜᱤ ᱠᱟᱛᱷᱟ᱾ ᱥᱚᱥᱟ, ᱪᱷᱳᱞᱟ᱾ ᱦᱳᱭ, ᱥᱚᱥᱟ, ᱪᱷᱳᱞᱟ᱾ ᱟᱫᱚ ᱠᱷᱟᱱ ᱚᱱᱟᱜᱮ, ᱚᱱᱟ ᱠᱚᱜᱮ ᱡᱚᱢ ᱧᱟᱢ ᱠᱤ ᱵᱮᱥᱤᱧ ᱵᱩᱡᱷᱟᱹᱣ ᱠᱮᱫᱼᱟ ᱤᱧ ᱫᱚ᱾ ᱦᱳᱭ, ᱟᱫᱚ ᱵᱤᱴᱤᱭᱟᱜ ᱯᱚᱨᱤᱠᱠᱷᱟ ᱵᱷᱳᱨ ᱢᱟ ᱚᱠᱟ ᱥᱮᱱ ᱦᱚᱸ ᱚᱰᱚᱠ ᱢᱟ ᱵᱟᱝ ᱦᱩᱭ ᱠᱟᱱᱟ᱾ ᱟᱫᱚ ᱯᱨᱳᱜᱨᱟᱢ ᱛᱩᱞᱩᱡ ᱛᱮᱜᱮ ᱞᱮ ᱯᱞᱟᱱᱤᱝ ᱠᱮᱜᱼᱟ ᱡᱮ ᱚᱱᱛᱮ ᱵᱚ ᱴᱩᱨ ᱛᱟᱨᱟᱭᱟ᱾ ᱟᱫᱚ ᱜᱟᱹᱰᱤ ᱨᱮᱜᱮ ᱡᱷᱚᱛᱚᱱᱟᱜ ᱥᱟᱢᱵᱟᱣ ᱤᱫᱤ ᱞᱮᱫ ᱛᱟᱦᱮᱸᱧ ᱡᱚᱢᱟᱜ ᱠᱚᱫᱚ, ᱠᱟᱨᱚᱱ ᱵᱟᱨᱦᱮ ᱨᱮ ᱚᱱᱠᱟᱱᱟᱜ ᱧᱟᱢᱚᱜᱼᱟ ᱵᱟᱝ ᱧᱟᱢᱚᱜᱼᱟ, ᱡᱮᱢᱚᱱ ᱠᱷᱟᱹᱡᱟᱹᱲᱤᱧ ᱤᱫᱤ ᱛᱟᱨᱟ ᱞᱮᱜᱼᱟ ᱟᱨ ᱵᱤᱴᱤ ᱞᱟᱹᱜᱤᱫ ᱪᱷᱟᱹᱛᱩ ᱠᱚ᱾ ᱢᱚᱴᱟᱢᱩᱴᱤ ᱡᱚᱢᱟᱜ ᱛᱟᱦᱮᱸ ᱞᱮᱱ ᱛᱟᱞᱮᱭᱟ᱾ ᱡᱚᱠᱷᱚᱱ ᱜᱮ ᱨᱮᱸᱜᱮᱡ ᱵᱩᱡᱷᱟᱹᱜ ᱠᱟᱱᱟ, ᱟᱫᱚ ᱚᱱᱟ ᱠᱚᱜᱮ ᱡᱚᱢ ᱵᱟᱲᱟ ᱦᱩᱭᱩᱜ ᱠᱟᱱᱟ᱾ ᱡᱚᱠᱷᱚᱱ ᱫᱟᱬᱟᱱ ᱞᱮ ᱪᱟᱞᱟᱣᱮᱱᱟ, ᱵᱩᱨᱩ ᱞᱮ ᱪᱟᱞᱟᱣᱮᱱᱟ, ᱵᱩᱨᱩ ᱠᱷᱚᱱ ᱟᱬᱜᱚ ᱠᱟᱛᱮᱫ ᱢᱟ ᱫᱚᱢᱮ ᱨᱮᱸᱜᱮᱡ ᱵᱩᱡᱷᱟᱹᱜ ᱠᱟᱱᱟ, ᱞᱮ ᱪᱮᱫ ᱞᱮ ᱡᱚᱢᱟ ᱩᱱ ᱥᱚᱢᱚᱭ? ᱟᱫᱚ ᱚᱱᱠᱟ ᱞᱮ ᱠᱚᱭᱚᱜ ᱵᱟᱲᱟ ᱠᱮᱫᱼᱟ, ᱪᱮᱫ ᱦᱚᱸ ᱵᱟᱹᱪᱩᱜ ᱟᱱᱟ᱾ ᱟᱫᱚ ᱞᱮ ᱪᱚ ᱥᱮ ᱚᱱᱟ ᱫᱚᱠᱟᱱ ᱥᱮᱱ ᱵᱚ ᱪᱟᱞᱟᱣ ᱞᱮᱱᱜᱮ᱾ ᱫᱚᱠᱟᱱ ᱥᱮᱱ ᱞᱮ ᱡᱚᱠᱷᱚᱱ ᱞᱮ ᱪᱟᱞᱟᱣᱮᱱᱟ, ᱟᱫᱚ ᱫᱚᱠᱟᱱ ᱨᱤᱧ ᱠᱩᱞᱤ ᱵᱟᱲᱟᱭᱮᱫ ᱠᱚᱣᱟ ᱪᱮᱫ ᱢᱮᱱᱟᱜᱼᱟ ᱟᱨ ᱡᱚᱢᱟᱜ, ᱟᱫᱚ ᱠᱚ ᱞᱟᱹᱭᱮᱫᱼᱟ ᱯᱮᱠᱮᱴ ᱡᱤᱱᱤᱥ ᱡᱚᱛᱚ ᱧᱮᱞᱚᱜ ᱠᱟᱱᱟ᱾ ᱟᱫᱚᱧ ᱢᱮᱛᱟᱭ ᱠᱟᱱᱟ, "ᱪᱷᱳᱞᱟ ᱵᱟᱹᱪᱩᱜ ᱟᱱᱟ?" ᱟᱫᱚ ᱞᱟᱹᱭᱮᱫᱼᱟ, "ᱦᱚᱸ ᱢᱮᱱᱟᱜᱼᱟ᱾" ᱟᱫᱚ ᱪᱷᱳᱞᱟ ᱜᱮᱞᱮ ᱦᱟᱛᱟᱣ ᱠᱮᱫᱼᱟ, ᱟᱨ ᱠᱤᱪᱷᱩ ᱤᱭᱟᱹ ᱛᱟᱦᱮᱸ ᱠᱟᱱ ᱛᱟᱦᱮᱸᱫ, ᱥᱚᱥᱟ ᱛᱟᱦᱮᱸ ᱠᱟᱱᱟ ᱟᱨ ᱠᱷᱟᱹᱡᱟᱹᱲᱤ ᱛᱟᱦᱮᱸ ᱠᱟᱱᱟ᱾ ᱚᱱᱟ ᱢᱤᱠᱥ ᱠᱟᱛᱮᱫ ᱜᱮᱫ ᱦᱚᱪᱚ ᱠᱮᱫᱮ ᱛᱮᱞᱮ, ᱢᱟᱠᱷᱟᱣ ᱦᱚᱪᱚ ᱠᱮᱫᱮ ᱛᱮᱞᱮ, ᱚᱱᱟ ᱜᱮᱞᱮ ᱡᱚᱢ ᱠᱮᱫᱼᱟ᱾ ᱚᱱᱟ ᱞᱮ ᱡᱚᱢ ᱠᱮᱫ ᱛᱮ ᱟᱫᱚ ᱵᱮᱥ ᱜᱮ᱾ ᱟᱨ ᱪᱟ ᱞᱮ ᱞᱟᱹᱭᱟᱫ ᱠᱚᱣᱟ ᱡᱮ ᱪᱤᱱᱤ ᱪᱷᱟᱲᱟ ᱪᱟ᱾ ᱟᱫᱚ ᱡᱟᱠ ᱵᱮᱵᱚᱥᱛᱷᱟ ᱦᱩᱭᱱᱟ, ᱚᱱᱟ ᱠᱚ ᱧᱩ ᱵᱟᱲᱟ ᱠᱟᱛᱮ ᱞᱮ ᱦᱮᱡ ᱮᱱᱟ᱾ ᱟᱨ ᱚᱸᱰᱮᱱ ᱠᱚ ᱥᱮᱛᱟ ᱱᱩᱱᱟᱹᱜ ᱠᱚ ᱵᱷᱟᱹᱜᱤ ᱛᱟᱦᱮᱸᱫ, ᱠᱷᱟᱹᱞᱤ ᱠᱚ ᱯᱟᱸᱡᱟ ᱨᱮᱜᱮ ᱠᱚ ᱫᱚᱦᱚ ᱠᱮᱫ ᱞᱮᱭᱟ᱾ ᱟᱨ ᱫᱚᱠᱟᱱ ᱫᱚ ᱛᱟᱦᱮᱸ ᱠᱟᱱ ᱛᱟᱦᱮᱸᱫ ᱦᱚᱲ ᱫᱚᱠᱟᱱ ᱜᱮ᱾ ᱪᱮᱫ ᱡᱟᱭᱜᱟ ᱛᱟᱦᱮᱸ ᱠᱟᱱ ᱛᱟᱦᱮᱸᱫ ᱚᱱᱟ? ᱜᱷᱟᱰᱨᱟᱥᱤᱱᱤ᱾ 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 ᱥᱤᱲᱤ ᱫᱚ ᱵᱟᱝ, ᱥᱤᱱᱤ᱾ ᱚ, ᱜᱷᱟᱰᱨᱟᱥᱤᱱᱤ ᱡᱟᱭᱜᱟ ᱫᱚ ᱛᱟᱦᱮᱸ ᱠᱟᱱᱟ᱾ ᱛᱚᱵᱮ ᱟᱹᱰᱤ ᱵᱮᱥᱟ, ᱟᱨ ᱡᱟᱦᱟᱸᱭ ᱠᱚ ᱵᱟᱯᱮ ᱪᱟᱞᱟᱣ ᱟᱠᱟᱱ ᱠᱷᱟᱱ ᱪᱟᱞᱟᱜ ᱯᱮ, ᱫᱟᱬᱟ ᱟᱹᱜᱩ ᱠᱮᱜᱼᱟ ᱞᱮ᱾ ᱟᱨ ᱛᱚᱵᱮ ᱛᱤᱠᱤ ᱪᱮᱛᱟᱱ ᱨᱮ ᱵᱷᱟᱹᱜᱤ ᱞᱮ ᱤᱱᱡᱚᱭ ᱠᱟᱜᱼᱟ᱾ ᱟᱨ ᱡᱷᱚᱛᱚ ᱠᱷᱚᱱ ᱢᱚᱱᱮ ᱨᱮ ᱞᱟᱜᱟᱣ ᱠᱟᱹᱫᱤᱧᱟ ᱤᱧ ᱫᱚ, ᱵᱟᱹᱧ ᱡᱚᱢ ᱟᱠᱟᱫ ᱛᱟᱦᱮᱸᱫ ᱞᱟᱫ ᱡᱤᱞ᱾ ᱛᱚ ᱞᱟᱫ ᱡᱤᱞᱤᱧ ᱡᱚᱢ ᱟᱹᱜᱩ ᱠᱮᱜᱼᱟ, ᱢᱚᱱᱮ ᱨᱮ ᱟᱹᱰᱤ ᱠᱩᱥᱤᱧ ᱵᱩᱡᱷᱟᱹᱣ ᱠᱮᱜᱼᱟ᱾ ᱛᱚ ᱱᱚᱱᱛᱮ ᱨᱤᱧ ᱢᱚᱱᱮ ᱠᱟᱜᱼᱟ ᱴᱨᱟᱭᱤᱧ, ᱛᱤᱥᱤᱧ ᱴᱨᱟᱭᱟ ᱱᱟᱦᱟᱜ, ᱟᱯᱮ ᱥᱚᱢᱚᱭ ᱠᱚ ᱪᱮᱛᱟᱱ ᱨᱮ᱾ ᱛᱚ ᱦᱳᱭ, ᱟᱹᱰᱤ ᱵᱮᱥ ᱵᱩᱡᱷᱟᱹᱣ ᱮᱱᱟ᱾ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱛᱷᱩᱠᱟᱹᱢᱮᱜᱼᱟ᱾ ᱢᱟ ᱮᱱᱠᱷᱟᱱ ᱥᱟᱱᱟᱢ ᱠᱚ ᱥᱟᱢᱮᱞᱟᱭ ᱛᱮ ᱡᱚᱦᱟᱨ᱾